ᱞᱳᱠ ᱡᱚᱱᱚᱥᱚᱠᱛᱤ ᱯᱟᱨᱴᱤ ᱨᱮᱱ ᱢᱟᱨᱟᱝ ᱟᱹᱜᱩᱣᱟᱹᱱ ᱪᱤᱨᱟᱜᱽ ᱯᱟᱥᱣᱟᱱᱟᱜ ᱫᱤᱞᱞᱤ ᱨᱮ ᱢᱤᱫ ᱢᱟᱨᱟᱝ ᱜᱟᱯᱟᱞᱢᱟᱨᱟᱣ ᱮ ᱦᱚᱦᱚ ᱞᱮᱫᱟ᱾ ᱱᱚᱣᱟ ᱜᱟᱯᱟᱞᱢᱟᱨᱟᱣ ᱛᱟᱞᱟᱛᱮ ᱪᱤᱨᱟᱜᱽ ᱯᱟᱥᱣᱟᱱ ᱯᱟᱥᱴᱟ ᱨᱮ ᱛᱤᱱᱟᱹᱜ ᱜᱟᱱ ᱱᱮᱛᱟ ᱜᱚᱲᱚ ᱥᱚᱯᱚᱲᱚ ᱨᱮ ᱢᱮᱱᱟᱜ ᱠᱚᱣᱟ, ᱚᱱᱟ ᱩᱫᱩᱜ ᱞᱟᱹᱜᱤᱫ ᱛᱮ ᱛᱟᱦᱮᱸ ᱠᱟᱱᱟ᱾ मैं लोक जनशक्ति पार्टी का सक्रिय सदस्य हूँ। मैं शपथ लेता हूँ कि मैं आजीवन पार्टी के प्रति समर्पित रहूंगा तथा पार्टी के सिद्धांतों को आम लोगों तक पहुंचाने का काम करूंगा। ᱟᱹᱰᱤ ᱵᱟᱹᱲᱛᱤ ᱫᱟᱜ ᱡᱟᱹᱲᱤ ᱠᱷᱟᱹᱛᱤᱨ ᱩᱛᱛᱚᱨ ᱯᱨᱚᱫᱮᱥ ᱯᱚᱱᱚᱛ ᱨᱮᱭᱟᱜ ᱢᱳᱨᱟᱫᱟᱵᱟᱫᱽ ᱥᱤᱵ ᱠᱚᱞᱚᱱᱤ ᱴᱚᱴᱷᱟ ᱨᱮ ᱵᱟᱱ ᱫᱟᱜ ᱫᱚ ᱚᱲᱟᱜ ᱠᱚᱨᱮ ᱦᱚᱸ ᱥᱮᱴᱮᱨ ᱟᱠᱟᱱᱟ᱾ ᱵᱟᱱ ᱫᱟᱜ ᱠᱷᱟᱹᱛᱤᱨ ᱚᱱᱟ ᱴᱚᱴᱷᱟ ᱨᱮᱱ ᱢᱟᱹᱱᱢᱤ ᱠᱚ ᱪᱟᱞᱟᱜ ᱦᱤᱡᱩᱜ ᱨᱮ ᱟᱹᱰᱤ ᱮᱴᱠᱮᱴᱚᱬᱮ ᱠᱚ ᱟᱴᱠᱟᱨ ᱮᱫᱟ᱾ ᱵᱟᱹᱭ ᱵᱟᱹᱭ ᱛᱮ ᱠᱚᱢ ᱦᱤᱡᱩᱜ ᱠᱟᱱᱟ ᱠᱳᱨᱳᱱᱟ ᱟᱡᱟᱨ ᱛᱮ ᱥᱤᱢᱵᱲ ᱦᱚᱪᱚ ᱟᱠᱟᱱ ᱨᱮᱭᱟᱜ ᱞᱮᱠᱷᱟ ᱠᱚ᱾ ᱟᱨ ᱚᱱᱟ ᱠᱷᱟᱹᱛᱤᱨ ᱵᱷᱟᱨᱚᱛ ᱫᱤᱥᱚᱢ ᱨᱮ ᱟᱭᱢᱟ ᱜᱚᱴᱟᱝ ᱯᱚᱱᱚᱛ ᱠᱟᱲᱦᱟ ᱯᱟᱴᱮᱫ ᱨᱟᱠᱟᱵ ᱨᱮᱭᱟᱜ ᱠᱟᱛᱷᱟ ᱠᱚ ᱞᱟᱹᱭ ᱟᱠᱟᱫᱟ᱾ ᱢᱮᱱᱠᱷᱟᱱ ᱠᱳᱨᱳᱱᱟ ᱟᱡᱟᱨ ᱵᱟᱝ ᱪᱟᱵᱟ ᱩᱛᱟᱹᱨ ᱟᱠᱟᱱ ᱛᱮ ᱠᱮᱨᱟᱞᱟ ᱯᱚᱱᱚᱛ ᱥᱚᱨᱠᱟᱨ ᱱᱤᱛ ᱦᱚᱸ ᱠᱮᱨᱟᱞᱟ ᱨᱮ ᱦᱟᱯᱛᱟ ᱨᱮ ᱢᱤᱫ ᱫᱤᱱ ᱠᱟᱲᱦᱟ ᱯᱟᱴᱮᱫ ᱛᱟᱦᱮᱱ ᱨᱮᱭᱟᱜ ᱠᱟᱛᱷᱟᱭ ᱞᱟᱹᱭ ᱟᱠᱟᱫᱟ᱾ ᱠᱮᱨᱟᱞᱟ ᱯᱚᱱᱚᱛ ᱨᱮᱭᱟᱜ ᱛᱨᱤᱵᱚᱱᱛᱚᱯᱩᱨᱚᱢ ᱨᱮ ᱡᱟᱹᱨᱩᱢ ᱢᱟᱦᱟ ᱠᱷᱚᱱ ᱚᱛᱮ ᱢᱟᱦᱟ 7 ᱴᱟᱲᱟᱝ ᱦᱟᱹᱵᱤᱡ ᱠᱟᱲᱦᱟ ᱯᱟᱴᱮᱫ ᱛᱚᱸᱜᱮ ᱜᱮ ᱛᱟᱦᱮᱱᱟ᱾ 17 ᱟᱱᱟᱝ ᱡᱩᱱ ᱦᱤᱞᱳᱜ ᱴᱳᱠᱤᱭᱳ ᱚᱞᱤᱢᱯᱤᱠ ᱞᱟᱹᱜᱤᱫ ᱤᱱᱰᱤᱭᱟ ᱦᱚᱠᱤ ᱴᱤᱢ ᱦᱚᱸᱠᱚ ᱥᱮᱞᱮᱫᱚᱜᱼᱟ᱾ ᱤᱱᱰᱤᱭᱟ ᱦᱚᱠᱤ ᱴᱤᱢ ᱯᱟᱥᱴᱟ ᱠᱷᱚᱱ 16 ᱜᱚᱴᱟᱝ ᱠᱷᱮᱞᱳᱰᱤᱭᱟᱹ ᱠᱚᱣᱟᱜ ᱧᱩᱛᱩᱢ ᱩᱪᱷᱟᱹᱱ ᱟᱠᱟᱱᱟ᱾ ᱥᱴᱟᱨ ᱥᱴᱨᱟᱭᱜᱟᱨ ᱨᱟᱱᱤ ᱨᱟᱢᱯᱟᱞ ᱤᱱᱰᱤᱭᱟ ᱦᱚᱠᱤ ᱴᱤᱢ ᱨᱮᱱ ᱠᱮᱯᱴᱮᱱ ᱞᱮᱠᱟᱛᱮᱭ ᱵᱟᱪᱷᱱᱟᱣ ᱟᱠᱟᱱᱟ᱾ प्रीतम कॉलेज में, तो वहीं इसका स्कूल था, वहीं ग्राउंड में कोच बलदेव सिंह जी बच्चों को खिलाते थे। तो हम गरीब परिवार से थे, हमारे को अनपढ़ता भी थी, न हमारे को ये पता था भी हॉकी है क्या चीज़। तो इसने कई दफ़ा जिद किया, हमने इसको बहुत रोका, भई बेटे हम हॉकी नहीं खिला पाएंगे, लेकिन इसने जिद बना ली कि मैंने हॉकी खेलनी है। हर साल के ज्येष्ठ महीने को शुक्ल पक्ष में जो दसवीं तिथि आती है, उसे गंगा दशहरा के नाम से जाना जाता है। इस दिन माँ गंगा स्वर्ग से होकर पृथ्वी पर आई थी, इसलिए उनका अवतरण के रूप में मनाया जाता है। हर की पैड़ी करोड़ों लोगों की आस्था का केंद्र है और सामान्य दिनों में लाखों की संख्या में लोग यहाँ पे गंगा दशहरा और निर्जला एकादशी पे स्नान करने के लिए आते हैं। चूँकि इस बार कोरोना महामारी के दृष्टिगत कुछ उपाय किए गए हैं, जिससे कि बहुत ज़्यादा जमाव ना हो और संक्रमण को फैलने से हम रोक सकें। इसी के दृष्टिगत कुछ प्रतिबंधों के अधीन जो सामाजिक, सांस्कृतिक, राजनीतिक, खेल, मनोरंजन और ये स्नान की गतिविधियाँ रखी गई हैं। ᱜᱚᱴᱟ ᱵᱷᱟᱨᱚᱛ ᱫᱤᱥᱚᱢ ᱨᱮ ᱯᱮᱴᱨᱳᱞ ᱟᱨ ᱰᱤᱡᱮᱞ ᱨᱮᱭᱟᱜ ᱜᱚᱱᱚᱝ ᱟᱹᱰᱤ ᱜᱮ ᱵᱟᱹᱲᱛᱤ ᱟᱠᱟᱱᱟ᱾ ᱯᱮᱴᱨᱳᱞ ᱟᱨ ᱰᱤᱡᱮᱞ ᱨᱮᱭᱟᱜ ᱜᱚᱱᱚᱝ ᱵᱷᱟᱨᱚᱛ ᱫᱤᱥᱚᱢ ᱨᱮ ᱟᱭᱢᱟ ᱜᱚᱴᱟᱝ ᱯᱚᱱᱚᱛ ᱨᱮ 100 ᱴᱟᱠᱟ ᱠᱷᱚᱱ ᱦᱚᱸ ᱵᱟᱹᱲᱛᱤ ᱟᱠᱟᱱᱟ᱾ ᱠᱳᱨᱳᱱᱟ ᱟᱡᱟᱨ ᱚᱠᱛᱚ ᱨᱮ ᱯᱮᱴᱨᱳᱞ ᱟᱨ ᱰᱤᱡᱮᱞ ᱨᱮᱭᱟᱜ ᱜᱚᱱᱚᱝ ᱟᱹᱰᱤ ᱵᱟᱹᱲᱛᱤ ᱟᱠᱟᱱ ᱛᱮ ᱥᱟᱱᱟᱢ ᱜᱚᱴᱟᱝ ᱢᱟᱹᱱᱢᱤ ᱟᱹᱰᱤ ᱮᱴᱠᱮᱴᱚᱬᱮ ᱠᱚ ᱟᱴᱠᱟᱨ ᱮᱫᱟ᱾ जितना भी पेट्रोल, डीजल, इतनी महंगाई हो चुकी है कि हमारे गरीब आदमी के पास इतने पैसे नहीं होते। तो जो नौकरियां, प्राइवेट नौकरी जितनी भी थी, सारे नौकरी वाले जवाब दे रहे हैं। आज 3-3, 4-4 महीने वेले बैठा दिए हैं। गरीब किसी के पास भी कोई पैसा नहीं, पैदल जाना पड़ता है। पैदल जाएंगे तो काम कैसे करेंगे? ᱩᱛᱛᱚᱨ ᱯᱨᱚᱫᱮᱥ ᱯᱚᱱᱚᱛ ᱨᱮᱭᱟᱜ ᱟᱞᱤᱜᱚᱲ ᱨᱮᱭᱟᱜ ᱢᱤᱫᱴᱟᱝ ᱵᱮᱥᱚᱨᱠᱟᱨᱤ NGO ᱥᱟᱶᱛᱟ ᱨᱮᱱ ᱨᱮᱸᱜᱮᱡ ᱱᱟᱪᱟᱨ ᱜᱷᱟᱨᱚᱸᱡᱽ ᱨᱮᱱ ᱜᱤᱫᱟᱹᱨ ᱯᱤᱫᱟᱹᱨ ᱠᱷᱚᱱ ᱮᱛᱚᱦᱚᱵ ᱠᱟᱛᱮ ᱥᱟᱱᱟᱢ ᱦᱚᱲ ᱠᱚ ᱞᱟᱹᱜᱤᱫ ᱵᱮᱯᱩᱭᱥᱟᱹ ᱛᱮ ᱡᱚᱢ ᱧᱩ ᱠᱚ ᱦᱟᱹᱴᱤᱧ ᱮᱫᱟ᱾ ᱩᱛᱛᱚᱨ ᱯᱨᱚᱫᱮᱥ ᱯᱚᱱᱚᱛ ᱨᱮ ᱱᱤᱛ ᱦᱚᱸ ᱦᱟᱯᱛᱟ ᱨᱮ ᱢᱤᱫ ᱫᱤᱱ ᱠᱟᱛᱮ ᱠᱟᱲᱦᱟᱲ ᱯᱟᱴᱮᱫ ᱡᱟᱹᱨᱤ ᱢᱮᱱᱟᱜᱼᱟ ᱟᱨ ᱚᱱᱟ ᱠᱷᱟᱹᱛᱤᱨ ᱟᱹᱰᱤ ᱜᱟᱱ ᱜᱷᱟᱨᱚᱸᱡᱽ ᱨᱮᱱ ᱨᱮᱸᱜᱮᱡ ᱱᱟᱪᱟᱨ ᱦᱚᱲ ᱫᱚ ᱟᱠᱚᱣᱟᱜ ᱜᱷᱟᱨᱚᱸᱡᱽ ᱵᱟᱝ ᱠᱚ ᱪᱟᱞᱟᱣ ᱫᱟᱲᱮᱭᱟᱜ ᱠᱟᱱᱟ᱾ ᱨᱮᱸᱜᱮᱡ ᱱᱟᱪᱟᱨ ᱜᱷᱟᱨᱚᱸᱡᱽ ᱨᱮᱱ ᱦᱚᱲ ᱠᱚ ᱜᱚᱲᱚ ᱫᱟᱲᱮ ᱮᱢ ᱞᱟᱹᱜᱤᱫ ᱛᱮᱜᱮ ᱱᱚᱝᱠᱟᱱ ᱠᱟᱰᱮᱨ ᱠᱚ ᱦᱟᱛᱟᱣ ᱟᱠᱟᱫᱟ ᱡᱟᱨᱤᱭᱟ ᱦᱤᱭᱩᱢᱮᱱ ᱣᱮᱞᱯᱷᱮᱭᱟᱨ ᱥᱳᱥᱟᱭᱴᱤ ᱯᱟᱦᱴᱟ ᱠᱷᱚᱱ᱾ हम लोग हर बार कैंप लगाते हैं फ्री फूड क्लॉथ के लिए और फ्री फूड कैंप भी लगाते हैं, जिससे ये है कि गरीब तबका भूखा ना रहे। और लॉकडाउन में आप देख रहे हैं जैसे गरीब तबका बहुत ही परेशान हो चुका है और बेरोज़गारी बहुत हो चुकी है, कारोबार ठप हैं सबके। तो हमारी एक ये पहल है कि लोग भूखे ना रहें और एक कोशिश है हमारी, आगे भी इंशाल्लाह करते रहेंगे। ᱯᱟᱧᱡᱟᱵᱽ ᱯᱚᱱᱚᱛ ᱨᱮᱭᱟᱜ ᱞᱩᱫᱷᱤᱭᱟᱱᱟ ᱴᱚᱴᱷᱟ ᱨᱮ ᱵᱟᱹᱭ ᱵᱟᱹᱭ ᱛᱮ ᱯᱟᱨᱚᱫ ᱵᱟᱹᱲᱛᱤᱜ ᱠᱟᱱᱛᱮ ᱦᱟᱥᱟ ᱨᱮᱭᱟᱜ ᱴᱩᱠᱩᱡ ᱪᱮᱞᱟᱝ ᱠᱷᱚᱱ ᱮᱛᱚᱦᱚᱵ ᱠᱟᱛᱮ ᱟᱹᱰᱤ ᱜᱟᱱ ᱞᱟᱹᱠᱛᱤᱭᱟᱱ ᱡᱤᱱᱤᱥ ᱠᱚᱠᱚ ᱠᱤᱨᱤᱧ ᱮᱫᱟ᱾ ᱦᱟᱥᱟ ᱨᱮᱭᱟᱜ ᱴᱩᱠᱩᱡ ᱪᱮᱞᱟᱝ ᱨᱮ ᱡᱚᱢ ᱧᱩ ᱞᱮᱠᱷᱟᱱ ᱟᱹᱰᱤ ᱜᱚᱴᱟᱝ ᱥᱩᱵᱤᱫᱷᱟ ᱢᱮᱱᱟᱜᱼᱟ᱾ घड़ा खरीदने के लिए आए हैं। डॉक्टर लोग आजकल मना करते हैं महामारी की वजह से, हाँ, महामारी की वजह से जो कोरोना चल रहा है, उसकी वजह से फ्रिज का पानी मत पियो, इसलिए हम लोग घड़ा खरीदने के लिए आए हैं। और यहाँ पर घड़ों की बहुत सारी वैरायटी हैं। कि मैंने पहले दिन से कहा है, मुंबई में हमने पहले दिन से मैंने कहा है कि 227 हम लड़ेंगे और अपने बलबूते लड़ेंगे। कांग्रेस अपने बलबूते मुंबई की 227 सीटें लड़ेगी। 21 ᱟᱱᱟᱝ ᱡᱩᱱ ᱫᱚ ᱡᱮᱜᱮᱛ ᱡᱟᱠᱟᱛ ᱨᱮ ᱤᱱᱴᱟᱨᱱᱮᱥᱱᱟᱞ ᱭᱳᱜᱟ ᱢᱟᱦᱟ ᱢᱮᱱᱛᱮ ᱪᱷᱟᱹᱴᱭᱟᱹᱨ ᱟᱠᱟᱱᱟ᱾ ᱟᱨ ᱚᱱᱟ ᱢᱟᱲᱟᱝ ᱨᱮᱜᱮ ᱡᱳᱜᱽ ᱜᱩᱨᱩ ᱵᱟᱵᱟ ᱨᱟᱢᱫᱮᱵ ᱟᱡᱨᱮᱱ ᱯᱷᱚᱞᱳᱣᱟᱨᱥ ᱠᱚ ᱞᱟᱹᱜᱤᱫ ᱛᱮ ᱡᱳᱜᱽ ᱵᱮᱭᱟᱢ ᱨᱮᱭᱟᱜ ᱟᱭᱢᱟ ᱜᱚᱴᱟᱝ ᱫᱤᱥ ᱦᱩᱫᱤᱥ ᱮᱢ ᱞᱟᱹᱜᱤᱫ ᱛᱮ ᱩᱛᱛᱚᱨᱟᱠᱷᱚᱸᱰ ᱯᱚᱱᱚᱛ ᱨᱮᱭᱟᱜ ᱦᱚᱨᱤᱫᱣᱟᱨ ᱨᱮ ᱢᱤᱫᱴᱟᱝ ᱡᱳᱜᱟᱥᱚᱱ ᱥᱤᱵᱤᱨ ᱮ ᱫᱚᱦᱚ ᱞᱮᱫᱟ᱾ ᱵᱟᱵᱟ ᱨᱟᱢᱫᱮᱵᱟᱜ ᱱᱚᱣᱟ ᱡᱳᱜᱽ ᱵᱮᱭᱟᱢ ᱥᱤᱵᱤᱨ ᱨᱮ ᱟᱹᱰᱤ ᱟᱭᱢᱟ ᱜᱚᱴᱟᱝ ᱦᱚᱲ ᱜᱮᱠᱚ ᱥᱮᱞᱮᱫ ᱞᱮᱱᱟ᱾ ᱫᱤᱥᱚᱢ ᱨᱮᱱ ᱢᱟᱨᱟᱝ ᱢᱚᱱᱛᱨᱤ ᱱᱚᱨᱮᱱᱫᱨᱚ ᱢᱳᱫᱤ ᱠᱳᱨᱳᱱᱟ ᱟᱡᱟᱨ ᱠᱷᱟᱹᱛᱤᱨ ᱯᱷᱟᱨᱟᱠ ᱯᱷᱟᱨᱟᱠ ᱛᱟᱦᱮᱸ ᱠᱟᱛᱮ ᱜᱮ ᱭᱳᱜᱟ ᱢᱟᱦᱟ ᱢᱟᱱᱟᱣ ᱨᱮᱭᱟᱜ ᱠᱟᱛᱷᱟᱭ ᱞᱟᱹᱭ ᱟᱠᱟᱫᱟ ᱫᱤᱥᱚᱢ ᱦᱚᱲ ᱴᱷᱮᱱ᱾